ᱮ ᱵᱟᱞᱟ ᱠᱩᱲᱤ ᱥᱟᱹᱨᱤ ᱜᱮ, ᱚᱱᱟᱜᱮ ᱥᱟᱱᱟᱧ ᱦᱤᱨᱤ ᱜᱮ, ᱚᱠᱟ ᱞᱮᱠᱟᱛᱮᱢ ᱵᱩᱡᱷᱟᱹᱣ ᱟᱫᱚᱢ ᱵᱷᱤᱲ ᱟᱠᱟᱱᱟ ᱠᱷᱟᱱ᱾ ᱮ ᱵᱟᱞᱟ ᱠᱩᱲᱤ ᱥᱟᱹᱨᱤ ᱜᱮ, ᱚᱱᱟᱜᱮ ᱥᱟᱱᱟᱧ ᱦᱤᱨᱤ ᱜᱮ, ᱚᱠᱟ ᱞᱮᱠᱟ ᱪᱚᱝ ᱵᱩᱡᱷᱟᱹᱣ ᱟᱫᱚᱢ ᱵᱷᱤᱲ ᱟᱠᱟᱱᱟ ᱠᱷᱟᱱ᱾ ᱵᱟᱝ, ᱤᱧ ᱚᱠᱟ ᱞᱮᱠᱟ ᱪᱚᱧ ᱵᱩᱡᱷᱟᱹᱣ, ᱟᱢ ᱫᱚ ᱵᱮᱥ ᱜᱮᱢ ᱵᱩᱡᱷᱟᱹᱣᱮᱫᱼᱟ᱾ ᱤᱧ ᱫᱚ ᱥᱟᱹᱨᱤᱧ ᱞᱟᱹᱭᱮᱫᱼᱟ ᱵᱟᱞᱟ ᱠᱩᱲᱤ, ᱤᱧ ᱫᱚ ᱚᱠᱟ ᱞᱮᱠᱟ ᱪᱚᱧ ᱵᱩᱡᱷᱟᱹᱣᱮᱫᱼᱟ᱾ ᱚᱱᱟ ᱠᱟᱛᱷᱟ ᱞᱟᱹᱭ ᱥᱟᱱᱟᱧ ᱠᱟᱱᱟ, ᱵᱟᱹᱧ ᱞᱟᱹᱭ ᱫᱟᱲᱮᱭᱟᱢ ᱠᱟᱱᱟ᱾ ᱟᱫᱚ ᱢᱚᱱᱮ ᱵᱷᱤᱛᱤᱨ ᱨᱮᱜᱮ ᱛᱟᱦᱮᱱ ᱛᱤᱧᱟᱹ ᱱᱚᱣᱟ ᱠᱟᱛᱷᱟ ᱫᱚ᱾ ᱱᱤᱭᱟᱹ ᱫᱷᱟᱣ ᱵᱟᱞᱟ ᱠᱩᱲᱤ, ᱟᱢ ᱥᱟᱞᱟᱜ ᱡᱩᱫᱤᱧ ᱧᱮᱯᱮᱞᱟ, ᱱᱚᱣᱟ ᱠᱟᱛᱷᱟ ᱫᱚᱧ ᱞᱟᱹᱭᱟᱢ ᱜᱮᱭᱟ, ᱵᱩᱡᱷᱟᱹᱣ? ᱦᱮᱸ᱾ ᱮ ᱵᱟᱞᱟ ᱠᱩᱲᱤ ᱥᱟᱹᱨᱤ ᱜᱮ᱾ ᱱᱩᱭ ᱦᱮᱨᱮᱞ ᱫᱚ ᱥᱟᱡᱟᱣ ᱟᱛᱮ ᱪᱟᱞᱟᱜᱼᱟᱭ ᱦᱤᱨᱳ ᱞᱮᱠᱟ, ᱵᱩᱞ ᱟᱛᱮ ᱦᱤᱡᱩᱜᱼᱟᱭ ᱠᱩᱢᱵᱽᱲᱩ ᱞᱮᱠᱟ᱾ ᱥᱮᱛᱟᱜ ᱮ ᱢᱮᱛᱟᱢᱟ "I love you", ᱥᱤᱸᱜᱟᱹᱲ ᱵᱮᱲᱟᱭ ᱢᱮᱛᱟᱢᱟ "I hate you"᱾ ᱪᱷᱤ, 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 ᱚᱠᱟ ᱞᱮᱠᱟᱱ ᱦᱮᱨᱮᱞ ᱴᱷᱮᱱ ᱫᱚᱧ ᱡᱟᱶᱟᱭᱮᱱᱟ? ᱟᱨ ᱱᱤᱛᱚᱜ ᱦᱟᱸᱜ ᱦᱤᱡᱩᱜᱼᱟ, ᱚᱠᱟ ᱞᱮᱠᱟ ᱨᱩᱯ ᱛᱮ ᱦᱤᱡᱩᱜᱼᱟᱭ ᱦᱟᱸᱜ? ᱦᱟᱯᱮ, ᱦᱮᱡ ᱞᱮᱱ ᱜᱮ, ᱟᱡᱟᱜ ᱨᱩᱯ ᱤᱧ ᱧᱮᱞ᱾ ᱮ ᱵᱟᱞᱟ ᱠᱩᱲᱤ ᱥᱟᱹᱨᱤ ᱜᱮ, ᱮᱱᱦᱚᱸ ᱥᱟᱱᱟᱧ ᱦᱤᱨᱤ ᱜᱮ᱾ ᱚᱠᱟ ᱞᱮᱠᱟ ᱪᱚᱧ ᱵᱩᱡᱷᱟᱹᱣ ᱫᱚᱧ ᱵᱷᱤᱲ ᱟᱠᱟᱱᱟ ᱠᱷᱟᱱ᱾ ᱵᱟᱞᱟ ᱠᱩᱲᱤ, ᱵᱟᱞᱟ ᱠᱩᱲᱤᱢ ᱥᱮᱴᱮᱨ ᱟᱠᱟᱱᱟ? ᱮ ᱵᱟᱞᱟ ᱠᱩᱲᱤᱢ ᱥᱮᱴᱮᱨ ᱟᱠᱟᱱᱟ, ᱱᱟᱯᱟᱭ ᱜᱮ ᱥᱮᱴᱮᱨ ᱮᱱᱟ, ᱟᱢᱟᱜ ᱠᱟᱛᱷᱟ ᱜᱤᱧ ᱩᱭᱦᱟᱹᱨᱮᱫ ᱛᱟᱦᱮᱸᱫ᱾ ᱵᱩᱡᱷᱟᱹᱣ, ᱵᱟᱞᱟ ᱠᱩᱲᱤ᱾ ᱵᱟᱞᱟ ᱠᱩᱲᱤ, ᱵᱟᱞᱟ ᱠᱩᱲᱤ ᱵᱟᱝ, ᱱᱚᱰᱮ ᱜᱤᱫᱽᱨᱟᱹ ᱯᱤᱫᱽᱨᱟᱹ ᱫᱚ ᱵᱟᱹᱱᱩᱜ ᱠᱚ ᱛᱟᱢᱟ, ᱵᱟᱞᱟ ᱠᱩᱲᱤᱢ ᱧᱮᱞ ᱧᱟᱢᱮᱫ ᱠᱚᱣᱟ᱾ ᱚᱠᱟ ᱠᱷᱚᱱ ᱦᱮᱡ ᱮᱱᱟ ᱵᱟᱞᱟ ᱠᱩᱲᱤ ᱫᱚ, ᱦᱮᱸ? ᱵᱟᱞᱟ ᱠᱩᱲᱤ ᱵᱟᱝ ᱠᱟᱱᱟ, ᱟᱫᱚ ᱤᱨᱤᱞ ᱠᱩᱲᱤ᱾ ᱤᱨᱤᱞ ᱠᱩᱲᱤ? ᱦᱮᱸ᱾ ᱤᱧ ᱵᱚᱠᱚᱛ ᱠᱩᱲᱤ ᱛᱟᱠᱚ ᱢᱮᱱᱟᱜ ᱠᱚᱣᱟ ᱵᱟ? ᱤᱨᱤᱞ ᱠᱩᱲᱤ ᱦᱚᱸ ᱵᱟᱝ᱾ ᱟᱫᱚ ᱚᱠᱚᱭ ᱵᱩᱞ ᱥᱚᱰᱮᱭᱟᱜ ᱠᱟᱛᱮᱢ ᱦᱮᱡ ᱟᱠᱟᱱ ᱛᱮ ᱱᱚᱰᱮ ᱤᱨᱤᱞ ᱠᱩᱲᱤ ᱚᱠᱟᱨᱮ? ᱪᱷᱩᱴᱠᱤ ᱵᱟᱞᱟ᱾ ᱪᱷᱩᱴᱠᱤ ᱫᱚ ᱵᱟᱝᱟ, ᱟᱢ ᱮᱨᱟ ᱠᱟᱹᱱᱟᱹᱧ᱾ ᱦᱚᱲ ᱦᱚᱸ ᱵᱟᱢ ᱧᱮᱞ ᱴᱷᱤᱠᱟᱹᱭᱮᱫ ᱠᱚᱣᱟ, ᱢᱮᱫ ᱦᱚᱸ ᱴᱷᱩ ᱟᱠᱟᱱ ᱛᱟᱢᱟ᱾ ᱵᱟᱝ, ᱵᱮᱥ, ᱱᱚᱣᱟ ᱫᱚ ᱵᱮᱥ ᱜᱮᱛᱤᱧᱟ ᱵᱟᱝ? ᱟᱢ ᱫᱚ, ᱤᱧ ᱵᱟᱹᱧ ᱴᱷᱤᱠᱟᱹ ᱞᱮᱫᱟ, ᱤᱧ ᱵᱷᱟᱹᱵᱤ ᱠᱤᱧ ᱵᱟᱞᱟ ᱠᱩᱲᱤ ᱥᱮᱴᱮᱨ ᱟᱠᱟᱱᱟ᱾ ᱦᱳᱭ, ᱪᱟᱞᱟᱜ ᱟᱢ ᱦᱤᱨᱳ ᱞᱮᱠᱟ ᱥᱚᱡ ᱵᱚᱡ ᱟᱛᱮ, ᱦᱮᱸ᱾ ᱟᱨ ᱦᱤᱡᱩᱜ ᱟᱢ ᱵᱩᱞ ᱵᱷᱩᱛᱲᱟᱹᱝ ᱟᱛᱮ᱾ ᱟᱫᱚ ᱵᱷᱟᱸᱰᱟᱱ ᱚᱲᱟᱜ ᱤᱧ ᱥᱮᱱ ᱞᱮᱱᱟ, ᱦᱮᱸ ᱥᱮ? ᱵᱩᱞ ᱠᱚ ᱮᱱᱟ, ᱟᱫᱚ ᱫᱚ ᱪᱮᱫ, ᱚᱱᱟ ᱨᱮᱫᱚ ᱪᱮᱫ ᱢᱮᱱᱟᱜᱼᱟ? ᱪᱟᱞᱟᱜ ᱡᱚᱠᱷᱟ ᱢᱤᱫᱴᱟᱝ ᱨᱩᱯ ᱛᱟᱢ, ᱦᱤᱡᱩᱜ ᱡᱚᱠᱷᱟ ᱢᱤᱫᱴᱟᱝ ᱨᱩᱯ ᱛᱟᱢ᱾ ᱟᱪᱪᱷᱟ, ᱴᱷᱤᱠ ᱜᱮᱭᱟ, ᱫᱮᱥᱮ 5 ᱴᱟᱠᱟ ᱚᱰᱚᱠ ᱢᱮ᱾ 5 ᱴᱟᱠᱟ? ᱫᱮ᱾ 5 ᱴᱟᱠᱟᱢ ᱪᱤᱠᱟᱹᱭᱟ? ᱫᱮ, 5 ᱴᱟᱠᱟ, ᱚᱱᱟ ᱵᱟᱱᱟ ᱴᱷᱮᱡ ᱦᱟᱺᱰᱤ ᱪᱟᱵᱟᱭᱮᱱᱟ, ᱱᱤᱛᱚᱜ ᱤᱧ 5 ᱴᱟᱠᱟ ᱧᱩ ᱠᱟᱛᱮᱧ ᱦᱤᱡᱩᱜ᱾ ᱮ ᱜᱚ, ᱵᱩᱞ ᱠᱟᱛᱮ ᱢᱟ ᱱᱤᱛᱮᱢ ᱦᱮᱡ ᱟᱠᱟᱱᱟ, ᱟᱨᱦᱚᱸ 5 ᱴᱟᱠᱟᱢ ᱪᱤᱠᱟᱹᱭᱟ, ᱦᱮᱸ? 5 ᱴᱟᱠᱟᱧ ᱞᱟᱹᱭ ᱠᱮᱫᱟ, ᱟᱢᱮᱢ ᱞᱟᱹᱭ ᱠᱮᱫᱟ, ᱡᱚᱵᱟᱵ ᱪᱮᱫ ᱮᱢ ᱞᱟᱹᱭᱟ? ᱤᱧ ᱪᱮᱛᱟᱱ ᱨᱮ ᱡᱚᱵᱟᱵ? ᱱᱚᱰᱮ ᱪᱮᱫ ᱫᱟᱨᱮᱢ ᱨᱚᱦᱚᱭ ᱟᱠᱟᱫᱼᱟ? ᱦᱤᱡᱩᱜ ᱟᱢ ᱠᱚᱭ ᱤᱫᱤᱧᱟ? ᱡᱚᱵᱟᱵ? ᱥᱮᱛᱟᱜ ᱜᱮ 10 ᱴᱟᱠᱟᱢ ᱠᱚᱭ ᱤᱫᱤ ᱠᱤᱫᱤᱧᱟ᱾ ᱚᱱᱟ ᱜᱷᱟᱜᱽᱨᱟ ᱫᱚ ᱵᱟᱝ ᱠᱩᱴᱟᱹᱢ ᱢᱮᱭᱟ᱾ ᱟᱹᱰᱤ, ᱟᱹᱰᱤ ᱫᱟᱞ ᱥᱟᱱᱟᱭᱮᱫ ᱢᱮᱭᱟ? ᱢᱟ ᱥᱮ ᱫᱟᱞ ᱢᱮ, ᱚᱠᱟ ᱛᱟᱢ ᱫᱟᱞᱤᱧ ᱠᱟᱱᱟ ᱦᱟᱸᱜ᱾ 5 ᱴᱟᱠᱟ ᱵᱟᱢ ᱮᱢ ᱫᱟᱲᱮᱭᱟᱹᱧ ᱠᱟᱱᱟ, ᱱᱚᱰᱮ ᱚᱲᱟᱜ ᱨᱮ ᱚᱵᱚᱨ ᱟᱠᱟᱱᱟᱢ᱾ ᱦᱳᱭ, ᱚᱱᱟ ᱫᱟᱨᱮ ᱵᱟᱢ ᱨᱚᱦᱚᱭ ᱦᱚᱴᱚ ᱠᱟᱜ ᱠᱟᱱᱟ, ᱚᱸᱰᱮ ᱠᱷᱚᱱ ᱜᱚᱫ ᱟᱹᱜᱩ ᱠᱟᱛᱮᱧ ᱪᱩᱯᱩᱫ ᱟᱢᱟ᱾ 5 ᱴᱟᱠᱟ ᱨᱮᱱᱟᱜ ᱤᱱᱠᱚᱢ ᱵᱟᱹᱱᱩᱜᱼᱟ᱾ ᱵᱤᱴᱷᱤᱢ ᱧᱮᱞᱮᱜᱼᱟ ᱥᱮ? ᱢᱟ, ᱟᱢ ᱞᱟᱝ ᱧᱮᱞᱟᱢ, ᱤᱭᱟᱹ ᱜᱚᱫ ᱛᱟᱢᱟ᱾ ᱧᱮᱞᱟᱢ᱾ ᱚᱠᱟ ᱞᱮᱠᱟᱢ ᱢᱚᱱᱮ ᱠᱤᱫᱤᱧ ᱛᱮ? ᱚᱠᱟ ᱞᱮᱠᱟᱧ ᱢᱚᱱᱮ ᱠᱮᱫ ᱢᱮ? ᱤᱧ ᱫᱚ ᱚᱠᱟ ᱞᱮᱠᱟᱢ ᱢᱚᱱᱮ ᱠᱟᱫᱤᱧ ᱛᱮ ᱟᱢ ᱫᱚ, ᱦᱮᱸ? ᱚᱠᱟ ᱞᱮᱠᱟᱧ ᱢᱚᱱᱮ ᱢᱮ? ᱤᱧ ᱦᱚᱸ ᱵᱟᱞᱟ ᱠᱩᱲᱤ ᱞᱮᱠᱟᱧ ᱢᱚᱱᱮ ᱞᱮᱫ ᱢᱮ᱾ ᱤᱱᱟᱹ ᱛᱟᱭᱚᱢ ᱤᱨᱤᱞ ᱠᱩᱲᱤ ᱞᱮᱠᱟᱧ ᱢᱚᱱᱮ ᱠᱮᱫ ᱢᱮ᱾ ᱤᱱᱟᱹ ᱛᱟᱭᱚᱢ ᱪᱷᱩᱴᱠᱤ ᱞᱮᱠᱟᱧ ᱢᱚᱱᱮ ᱠᱮᱫ ᱢᱮᱭᱟ᱾ ᱟᱢ ᱜᱮ ᱚᱠᱟ ᱞᱮᱠᱟ ᱛᱟᱨᱟᱢ ᱢᱚᱱᱮᱧ ᱠᱟᱱᱟ? ᱦᱳᱭ, ᱧᱩ ᱵᱮᱸᱜᱮᱫ ᱦᱤᱡᱩᱜ ᱢᱮ ᱟᱨ ᱱᱚᱰᱮ ᱦᱟᱹᱱᱤ ᱦᱟᱹᱱ ᱫᱳᱥᱤᱧ ᱢᱮ ᱤᱧ ᱫᱚ, ᱦᱳᱭ᱾ ᱟᱪᱪᱷᱟ, ᱪᱮᱫ ᱠᱷᱟᱨᱟᱯ ᱮᱱᱟ? ᱵᱟᱝᱟ, ᱠᱷᱟᱨᱟᱯ ᱮᱱᱟ, ᱟᱢ ᱢᱟ 5 ᱴᱟᱠᱟᱧ ᱠᱚᱭ ᱠᱮᱫ᱾ 5 ᱴᱟᱠᱟ ᱨᱮᱱᱟᱜ ᱱᱚᱰᱮ ᱤᱱᱠᱚᱢ ᱵᱟᱹᱱᱩᱜ ᱛᱟᱢᱟ, ᱱᱚᱰᱮᱢ ᱡᱚᱵᱟᱵ ᱮᱢ ᱤᱢᱟᱹᱧ ᱠᱟᱱᱟ, ᱡᱚᱵᱟᱵ᱾ ᱦᱳᱭ, ᱟᱢ ᱫᱚᱢ ᱤᱱᱠᱚᱢ ᱟᱹᱜᱩᱣᱟᱹᱧ ᱠᱟᱱᱟ ᱥᱮ? ᱩᱱᱤᱭᱟᱜ ᱫᱚ ᱵᱮᱴᱨᱤ ᱪᱟᱵᱟᱭᱮᱱ ᱛᱟᱭᱟ᱾ ᱱᱤᱛᱚᱜ ᱟᱜ ᱫᱚ ᱵᱮᱴᱨᱤ ᱪᱟᱵᱟᱭᱮᱱ ᱛᱟᱭᱟ᱾ ᱜᱟᱯᱟ ᱛᱮ ᱦᱟᱸᱜ ᱪᱮᱫ ᱪᱤᱠᱟᱹᱜᱼᱟ? ᱢᱩᱰ ᱠᱚᱭ ᱚᱯᱷ ᱠᱮᱫ ᱛᱤᱧᱟ᱾ ᱦᱟᱯᱮ, ᱩᱛᱩ ᱦᱚᱸ ᱵᱟᱹᱧ ᱪᱚᱸᱫᱟᱭᱟ, ᱤᱱᱠᱟᱹ ᱛᱮᱜᱮ ᱤᱧ ᱦᱚᱸᱧ ᱡᱟᱹᱯᱤᱫ ᱡᱚᱝᱟ᱾ ᱮ ᱵᱟᱯ ᱨᱮ᱾ ᱮ, ᱱᱚᱰᱮ ᱜᱤᱧ ᱜᱤᱛᱤᱡ ᱟᱠᱟᱱᱟ ᱵᱟ᱾ ᱦᱟᱯᱮ, ᱠᱟᱹᱴᱤᱡ ᱤᱧ ᱦᱩᱛᱩᱢ ᱯᱷᱟᱨᱪᱟ ᱞᱮᱱ ᱜᱮ᱾ ᱮ, ᱥᱮᱛᱟᱜ ᱪᱟᱵᱟᱭᱮᱱᱟ, ᱤᱧ ᱫᱚ ᱱᱚᱰᱮ ᱜᱤᱧ ᱜᱤᱛᱤᱡ ᱟᱠᱟᱱᱟ᱾ ᱳ ᱦᱚ ᱦᱚ ᱨᱮ, ᱥᱤᱢ ᱠᱚᱠᱚ ᱨᱟᱜ ᱜᱚᱫ ᱠᱮᱜᱼᱟ᱾ ᱦᱟᱯᱮ, ᱦᱟᱯᱮ, ᱠᱟᱹᱴᱤᱡ ᱤᱧ ᱦᱩᱛᱩᱢ ᱯᱷᱟᱨᱪᱟ ᱞᱮᱱ ᱜᱮ, ᱵᱮᱥ ᱥᱮᱫ ᱧᱚᱜ ᱤᱧ ᱵᱩᱡᱷᱟᱹᱣᱟ᱾ ᱫᱚᱦᱚᱭ ᱢᱮ, ᱫᱚᱦᱚᱭ ᱢᱮ, ᱞᱚᱜᱚᱱ ᱞᱟᱹᱭᱟᱫ ᱢᱮ᱾ ᱦᱮᱸ? ᱫᱚᱦᱚᱭ ᱢᱮ᱾ ᱫᱚᱦᱚ, ᱫᱚᱦᱚᱭ, ᱫᱚᱦᱚᱭ ᱢᱮ ᱞᱚᱜᱚᱱ᱾ ᱫᱚᱦᱚ᱾ ᱟᱢᱮᱢ ᱞᱩ ᱞᱮᱜᱼᱟ, ᱟᱢᱮᱢ ᱞᱩ ᱞᱮᱜᱼᱟ, ᱦᱩᱛᱩᱢᱚᱜ ᱠᱟᱱ ᱫᱚ᱾ ᱟᱫᱚ ᱚᱠᱚᱭ ᱞᱩ ᱞᱮᱜᱼᱟ? ᱤᱧᱤᱧ ᱞᱩ ᱞᱮᱜᱼᱟ᱾ ᱟᱪᱪᱷᱟ, ᱚ, ᱟᱢᱮᱢ ᱞᱩ ᱞᱮᱜᱼᱟ ᱵᱟ? ᱟᱨ ᱵᱟ ᱪᱮᱛᱟ? ᱮ ᱜᱚ, ᱥᱮᱛᱟᱜ ᱯᱟᱭᱟᱨ ᱨᱮ ᱟᱫᱚ ᱩᱱᱟᱹᱜ ᱪᱮᱫᱟᱜ ᱮᱢ ᱯᱷᱟᱭᱟᱨᱚᱜ ᱠᱟᱱᱟ ᱢᱟᱥᱮ? ᱦᱮᱸ? ᱤᱧ ᱫᱚ ᱱᱩᱭ ᱫᱚ ᱪᱮᱫ ᱦᱚᱸ ᱵᱟᱝ ᱵᱟᱲᱟᱭ ᱞᱮᱠᱟᱭ ᱞᱟᱹᱭᱮᱫ᱾ ᱪᱮᱫ ᱮᱢ ᱯᱷᱟᱭᱟᱨ ᱜᱚᱫᱚᱜ ᱠᱟᱱᱟ? ᱪᱮᱫ ᱦᱚᱸ ᱵᱟᱝᱟ, ᱤᱧᱤᱧ ᱞᱩ ᱠᱟᱜᱼᱟ ᱥᱮ ᱚᱱᱟᱛᱮ᱾ ᱚᱱᱟ ᱠᱷᱟᱹᱛᱤᱨ ᱵᱟ? ᱦᱳᱭ᱾ ᱟᱫᱚ ᱫᱚᱠᱟᱱ ᱥᱮᱱᱤᱧ ᱥᱮᱱᱚᱜᱼᱟ, ᱦᱮᱸ? ᱦᱮᱸ᱾ ᱟᱹᱞᱩ ᱯᱮᱸᱭᱟᱡᱽ ᱠᱚᱧ ᱟᱹᱜᱩᱭᱟ᱾ ᱱᱩᱭ ᱫᱚ ᱚᱠᱟ ᱞᱮᱠᱟᱱ ᱦᱮᱨᱮᱞ ᱱᱟ? ᱦᱚᱞᱟ ᱢᱟ ᱜᱩᱰ ᱜᱩᱰ ᱞᱤᱧ ᱛᱟᱯᱟᱢ ᱮᱱᱟ, ᱩᱱᱟᱹᱜ ᱮ ᱫᱟᱞ ᱠᱤᱫᱤᱧᱟ, ᱤᱧ ᱦᱚᱧ ᱫᱟᱞ ᱠᱮᱫᱮᱭᱟ, ᱢᱮᱱᱠᱷᱟᱱ ᱚᱱᱟ ᱨᱮᱱᱟᱜ ᱢᱟ ᱪᱮᱫ ᱦᱚᱸ ᱵᱟᱭ ᱞᱟᱹᱭᱮᱜᱼᱟ᱾ ᱱᱩᱭ ᱫᱚ ᱢᱚᱱᱮ ᱠᱚ ᱵᱚᱫᱚᱞᱮᱱ ᱛᱟᱭᱟ᱾ ᱦᱟᱯᱮ ᱥᱮ ᱧᱮᱞᱮ ᱞᱮᱜᱮ ᱪᱮᱫ ᱮ ᱪᱤᱠᱟᱹᱭᱮᱜᱼᱟ᱾ ᱮ ᱜᱚ, ᱮ ᱜᱚ, ᱤᱧ ᱜᱮ, ᱤᱧ ᱜᱮ, ᱤᱧ ᱜᱮ᱾ ᱟᱢ ᱜᱮ? ᱦᱮᱸ, ᱤᱧ ᱜᱮ᱾ ᱟᱭᱳ ᱱᱟ, ᱜᱚᱴᱟ ᱡᱤᱣᱤ ᱛᱤᱧ ᱵᱟᱧᱪᱟᱣ ᱮᱱᱟ᱾ ᱤᱧ ᱞᱟᱹᱭ ᱠᱮᱫ ᱠᱩᱢᱵᱽᱲᱩ᱾ ᱦᱮᱸ, ᱦᱮᱸ, ᱠᱩᱢᱵᱽᱲᱩᱢ ᱵᱷᱟᱹᱵᱤ ᱠᱤᱫᱤᱧᱟ? ᱠᱩᱢᱵᱽᱲᱩ ᱫᱚ ᱵᱟᱝᱟ, ᱜᱚᱴᱟ ᱚᱲᱟᱜ ᱠᱚᱨᱮᱧ ᱯᱟᱱᱛᱮ ᱠᱮᱫ ᱢᱮᱭᱟ, ᱵᱟᱹᱧ ᱧᱟᱢ ᱞᱮᱫ ᱢᱮᱭᱟ, ᱵᱩᱡᱷᱟᱹᱣ᱾ ᱟᱫᱚ ᱱᱟᱛᱮ ᱠᱩᱰᱟᱹᱢ ᱥᱮᱱᱤᱧ ᱦᱤᱡᱩᱜ ᱠᱟᱱ ᱛᱟᱦᱮᱸᱫ, ᱱᱟᱛᱮ ᱨᱮ ᱴᱷᱚᱜ ᱴᱷᱚᱜ ᱤᱧ ᱟᱸᱡᱚᱢ ᱠᱮᱜᱼᱟ, ᱚᱱᱟ ᱠᱷᱟᱹᱛᱤᱨᱤᱧ ᱦᱤᱡᱩᱜ ᱠᱟᱱ ᱛᱟᱦᱮᱸᱫ᱾ ᱟᱢ ᱫᱚ ᱠᱩᱢᱵᱽᱲᱩ ᱧᱮᱞᱛᱮᱢ ᱵᱚᱛᱚᱨᱟᱹᱧ ᱠᱟᱱᱟ᱾ ᱱᱚᱜᱼᱚ ᱱᱟ ᱠᱟᱛᱷᱟ ᱫᱚ ᱦᱩᱭᱩᱜ ᱠᱟᱱᱟ, ᱦᱮᱸ, ᱱᱚᱜᱼᱚ ᱱᱟ ᱡᱩᱞᱟᱹ, ᱱᱚᱣᱟ ᱴᱩᱯᱨᱤ ᱞᱮᱠᱟᱧ ᱵᱟᱱᱟᱨ ᱛᱤ ᱛᱮ ᱵᱟᱨᱭᱟ ᱡᱤᱱᱤᱥᱤᱧ ᱥᱟᱵ ᱠᱮᱜᱼᱟ, ᱢᱤᱫᱴᱟᱝ ᱦᱩᱭᱩᱜ ᱠᱟᱱᱟ ᱫᱚᱛᱚ ᱟᱨ ᱢᱤᱫᱴᱟᱝ ᱡᱤᱱᱤᱥ ᱦᱩᱭᱩᱜ ᱠᱟᱱᱟ ᱜᱟᱢᱪᱷᱟ, ᱟᱨ ᱢᱤᱫᱴᱟᱝ ᱛᱤ ᱢᱟ ᱵᱟᱹᱱᱩᱜᱼᱟ᱾ ᱚᱱᱟ ᱠᱷᱟᱹᱛᱤᱨ ᱱᱚᱣᱟ ᱫᱚᱧ ᱪᱤᱠᱟᱹ ᱠᱮᱫ, ᱵᱚᱦᱚᱜ ᱨᱤᱧ ᱴᱚᱯᱟᱨ ᱮᱱᱟ, ᱵᱩᱡᱷᱟᱹᱣ᱾ ᱛᱷᱤᱨᱚᱜ ᱢᱮ, ᱟᱢᱟᱜ ᱴᱚᱯᱟᱨ ᱫᱚ ᱤᱱᱟᱹᱜ ᱜᱮ ᱛᱟᱦᱮᱸ ᱦᱚᱪᱚᱣᱟᱜ ᱛᱟᱢ᱾ ᱪᱮᱫ? ᱩᱠᱩᱨᱤᱡ, ᱩᱠᱩᱨᱤᱡ ᱵᱚᱨᱭᱟ ᱯᱚᱛᱚᱨ ᱩᱠᱩᱨᱤᱡ᱾ ᱮᱠᱮᱱ ᱡᱷᱩᱞᱟᱹᱧ ᱮᱢᱟᱜ ᱢᱮ ᱛᱟᱦᱮᱸᱫ, ᱮᱠᱮᱱ ᱡᱷᱩᱞᱟᱹ ᱜᱮᱢ ᱟᱹᱜᱩ ᱨᱩᱣᱟᱹᱲ ᱟᱹᱫᱤᱧᱟ᱾ ᱟᱹᱲᱩ, ᱟᱹᱲᱩ ᱟᱨ ᱵᱮᱸᱜᱟᱲ᱾ ᱦᱳᱭ? ᱦᱮᱸ? ᱟᱹᱲᱩ, ᱟᱹᱲᱩ᱾ ᱵᱮᱸᱜᱟᱲ, ᱚᱱᱟ ᱥᱮᱭᱟ ᱵᱤᱞᱤ᱾ ᱟᱹᱲᱩ ᱟᱨ ᱪᱮᱫ ᱮᱢ ᱞᱟᱹᱭ ᱠᱮᱫ? ᱥᱮᱭᱟ ᱵᱤᱞᱤ? ᱥᱮᱭᱟ ᱵᱤᱞᱤ ᱫᱚ ᱵᱟᱝᱟ, ᱥᱚᱭᱟᱵᱤᱱ᱾ ᱥᱚᱭᱟᱵᱤᱱ, ᱚᱱᱟ ᱵᱚᱞᱮ ᱥᱮᱭᱟ ᱵᱤᱞᱤ ᱵᱚᱞᱮ, ᱥᱮᱭᱟ ᱵᱤᱞᱤ ᱡᱚᱢ ᱠᱟᱛᱮᱢ ᱜᱚᱡ ᱦᱚᱪᱚᱧ ᱞᱟᱹᱜᱤᱫᱼᱟ? ᱜᱚᱡ ᱦᱚᱪᱚᱧ ᱞᱟᱹᱜᱤᱫᱼᱟ? ᱦᱳᱭ᱾ ᱵᱟᱝ, ᱵᱟᱝ, ᱥᱮᱭᱟ ᱵᱤᱞᱤ ᱡᱚᱢ ᱠᱟᱛᱮᱢ ᱜᱚᱡ ᱦᱚᱪᱚᱧ ᱞᱟᱹᱜᱤᱫᱼᱟ? ᱱᱚᱸᱰᱮ ᱫᱚ ᱪᱮᱫ ᱮᱢ ᱪᱤᱠᱟᱹᱭᱮᱫᱼᱟ? ᱮ ᱵᱟᱯ ᱨᱮ᱾ ᱭᱟ, ᱥᱮᱛᱟᱜ ᱩᱛᱟᱹᱨ ᱮᱱᱟ᱾ ᱭᱟ, ᱱᱚᱸᱰᱮᱧ ᱜᱤᱛᱤᱡ ᱟᱠᱟᱱᱟ᱾ ᱱᱚᱸᱰᱮ ᱫᱚ ᱪᱤᱠᱟᱹᱛᱤᱧ ᱦᱮᱡ ᱮᱱᱟ? ᱟᱪᱪᱷᱟ, ᱟᱪᱪᱷᱟ᱾ ᱦᱚ, ᱦᱚ᱾ ᱤᱧ ᱵᱩᱡᱷᱟᱹᱣ ᱠᱮᱜ, ᱤᱧ ᱵᱩᱡᱷᱟᱹᱣ ᱠᱮᱜ᱾ ᱚᱱᱟ ᱫᱟᱹᱨᱩᱲᱤ ᱠᱚ ᱦᱮᱱᱟᱜ ᱠᱟᱜ, ᱠᱟᱹᱴᱨᱤ, ᱠᱟᱹᱴᱨᱤ ᱛᱮ ᱪᱮᱫ ᱪᱚᱝ, ᱪᱮᱫ ᱛᱚ ᱥᱟᱦᱟᱱᱤᱧ ᱢᱟᱜᱮᱫ ᱛᱟᱦᱮᱸᱜᱼᱟ, ᱞᱟᱸᱜᱟ ᱠᱟᱛᱮ ᱤᱧ ᱡᱤᱨᱟᱹᱣ ᱟᱠᱟᱱᱟ ᱪᱮᱫ ᱪᱚᱝ᱾ ᱦᱳᱭ, ᱦᱳᱭ᱾ ᱴᱷᱤᱠ, ᱴᱷᱤᱠ, ᱴᱷᱤᱠ᱾ ᱦᱟᱯᱮ, ᱚᱲᱟᱜ ᱥᱮᱫ ᱤᱧ ᱪᱟᱞᱟᱣ ᱞᱮᱱ ᱜᱮ, ᱫᱟᱜ ᱢᱟᱹᱰᱤ ᱠᱚ ᱠᱟᱹᱴᱤᱡ ᱡᱚᱢ ᱦᱩᱭᱩᱜᱼᱟ᱾ ᱮᱨᱟ ᱛᱤᱧᱮ ᱚᱠᱟᱭᱮᱱᱟ? ᱮ ᱜᱚ, ᱪᱮᱫ ᱱᱚᱰᱮ ᱫᱚᱢ ᱦᱟᱵᱟᱜ ᱵᱟᱲᱟᱧ ᱠᱟᱱᱟ? ᱪᱮᱫ ᱤᱧ ᱦᱟᱵᱟᱜᱮᱜᱼᱟ? ᱵᱟᱢ ᱧᱮᱞ ᱧᱟᱢᱮᱜᱼᱟ? ᱦᱟᱯᱟ ᱠᱟᱱᱟ᱾ ᱪᱮᱫ ᱠᱷᱟᱹᱛᱤᱨ? ᱪᱮᱫ ᱨᱟᱹᱜᱤ? ᱥᱮᱛᱟᱜ ᱯᱟᱭᱟᱨ ᱨᱮ ᱟᱹᱰᱤ ᱡᱳᱨᱮᱢ ᱨᱟᱹᱜᱤᱜ ᱠᱟᱱᱟ? ᱥᱮᱛᱟᱜ ᱯᱟᱭᱟᱨ ᱟᱢ ᱫᱚ ᱪᱮᱫ ᱦᱚᱸ ᱵᱟᱢ ᱵᱟᱲᱟᱭᱟ? ᱠᱟᱛᱷᱟ ᱦᱩᱭᱩᱜ ᱠᱟᱱᱟ, ᱱᱚᱰᱮ ᱥᱟᱦᱟᱱ ᱢᱟᱜ ᱤᱧ ᱦᱮᱡ ᱞᱮᱱᱟ, ᱵᱩᱡᱷᱟᱹᱣ? ᱥᱟᱦᱟᱱ ᱢᱟᱜ ᱤᱧ ᱦᱮᱡ ᱞᱮᱱᱟ, ᱞᱟᱸᱜᱟ ᱧᱚᱜ ᱮᱱ ᱛᱤᱧ, ᱟᱫᱚ ᱠᱟᱹᱴᱤᱡ ᱤᱧ ᱡᱤᱨᱟᱹᱣ ᱧᱚᱜ ᱮᱱᱟ᱾ ᱵᱟᱹᱧ ᱴᱷᱤᱠᱟᱹ ᱮᱱᱟ, ᱟᱫᱚ ᱱᱚᱜᱼᱚᱭ ᱚᱲᱟᱜ ᱥᱮᱱᱤᱧ ᱥᱮᱱᱚᱜ ᱠᱟᱱᱟ, ᱫᱟᱠᱟ ᱠᱟᱹᱴᱤᱡ ᱨᱮᱸᱜᱮᱡ ᱠᱟᱹᱫᱤᱧ, ᱡᱚᱢ ᱞᱟᱹᱜᱤᱫ᱾ ᱦᱳᱭ, ᱱᱚᱜᱼᱚ ᱱᱟ ᱜᱮᱛᱟᱢ ᱛᱚ ᱵᱷᱩᱞ᱾ ᱦᱮᱸ? ᱟᱢ ᱫᱚ ᱪᱮᱫ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ᱾ ᱪᱮᱫ ᱢᱟᱥᱮ? ᱪᱮᱫ ᱦᱚᱸ ᱵᱟᱢ ᱩᱭᱦᱟᱹᱨᱮᱜᱼᱟ᱾ ᱪᱮᱫ ᱤᱧ ᱩᱭᱦᱟᱹᱨᱟ? ᱟᱢ ᱫᱚ ᱛᱤᱱᱟᱹᱜ ᱛᱟᱢᱟ ᱢᱚᱱᱮ ᱦᱮ? ᱛᱤᱱᱟᱹᱜ ᱛᱤᱧᱟ ᱢᱚᱱᱮ? ᱪᱮᱫ ᱢᱚᱱᱮ? ᱪᱮᱫ ᱤᱧ ᱢᱮᱛᱟᱢᱟ ᱟᱢ ᱫᱚ ᱦᱮ? ᱦᱮᱸ᱾ ᱦᱚᱞᱟ ᱟᱹᱭᱩᱵ ᱮᱢ ᱫᱟᱞ ᱠᱤᱫᱤᱧ ᱫᱚᱢ ᱩᱭᱦᱟᱹᱨ ᱟᱠᱟᱜᱼᱟ? ᱫᱟᱞ ᱠᱟᱜ ᱢᱤᱭᱟᱹᱧ᱾ ᱦᱚᱞᱟ ᱫᱚ ᱵᱟᱝᱟ, ᱫᱤᱱ ᱜᱮ ᱧᱤᱫᱟᱹᱢ ᱫᱟᱞᱤᱧ ᱠᱟᱱᱟ᱾ ᱵᱟᱝᱟ᱾ ᱟᱨ ᱥᱮᱛᱟᱜ ᱠᱷᱟᱱ ᱫᱚ ᱫᱩᱞᱟᱹᱲ ᱫᱩᱞᱟᱹᱲᱮᱢ ᱨᱚᱲᱟᱹᱧ ᱠᱟᱱᱟ᱾ ᱵᱟᱝᱟ᱾ ᱪᱟᱞᱟᱜ ᱡᱚᱠᱷᱟ I love you ᱢᱮᱛᱟᱹᱧ ᱠᱟᱱᱟ, ᱦᱮᱸ᱾ ᱨᱩᱣᱟᱹᱲ ᱦᱮᱡ ᱠᱟᱛᱮ I hate you ᱢᱮᱛᱟᱹᱧ ᱠᱟᱱᱟ᱾ ᱵᱟᱝᱟ, ᱱᱚᱣᱟ ᱫᱚ ᱮᱲᱮ ᱠᱟᱛᱷᱟ, ᱱᱚᱣᱟ ᱫᱚ ᱮᱲᱮ ᱠᱟᱛᱷᱟ᱾ ᱮᱲᱮ ᱠᱟᱛᱷᱟ? ᱦᱮᱸ᱾ ᱤᱧ ᱟᱨ ᱛᱮᱦᱮᱧ ᱠᱷᱚᱱ ᱱᱚᱰᱮ ᱵᱟᱹᱧ ᱛᱟᱦᱮᱱᱟ ᱟᱢ ᱴᱷᱮᱱ᱾ ᱵᱟᱢ ᱛᱟᱦᱮᱱᱟ? ᱤᱧ ᱟᱞᱮ ᱚᱲᱟᱜ ᱤᱧ ᱪᱟᱞᱟᱜᱼᱟ᱾ ᱥᱮᱱᱚᱜ? ᱱᱚᱝᱠᱟ ᱨᱮᱫᱚ ᱤᱧ ᱫᱚ ᱵᱟᱹᱧ ᱛᱟᱦᱮᱱᱟ, ᱵᱟᱨᱭᱟ ᱯᱮᱭᱟ ᱢᱚᱱᱮ ᱛᱟᱢ ᱵᱟ᱾ ᱵᱟᱨᱭᱟ ᱯᱮᱭᱟ ᱢᱚᱱᱮ? ᱟᱫᱚ ᱥᱮᱱᱚᱜ ᱠᱟᱹᱱᱟᱹᱧ, ᱟᱨ ᱱᱤᱛ ᱜᱤᱧ ᱥᱮᱱ ᱩᱛᱟᱹᱨᱚᱜᱼᱟ᱾ ᱦᱟᱯᱮ, ᱦᱟᱯᱮ, ᱮ ᱜᱚ, ᱦᱟᱯᱮ᱾ ᱪᱮᱫ ᱪᱤᱠᱟᱹᱭᱮᱱᱟ? ᱪᱮᱫ ᱠᱷᱟᱹᱛᱤᱨᱮᱢ ᱥᱮᱱᱚᱜ ᱠᱟᱱᱟ, ᱠᱟᱹᱴᱤᱡ ᱞᱟᱹᱭ ᱦᱚᱴᱚᱣᱟᱹᱧ ᱢᱮ᱾ ᱞᱟᱹᱭᱟᱢᱟᱹᱧ? ᱦᱮᱸ? ᱟᱢ ᱦᱮᱨᱮᱞ ᱫᱚ ᱵᱟᱨᱭᱟ ᱨᱩᱯ ᱦᱮᱨᱮᱞ ᱠᱟᱱᱟᱢ᱾